ᱠᱮᱨᱟᱥᱤᱱ ᱫᱚ ᱥᱚᱨᱠᱟᱨ ᱫᱚ ᱵᱟᱭ ᱮᱢᱚᱜ ᱠᱟᱱᱟ? ᱩᱠᱩᱨ, ᱪᱟᱞᱟᱣ ᱞᱮᱱᱟᱹᱧ ᱛᱤᱥ, ᱢᱤᱫ ᱫᱤᱱᱮ ᱮᱢᱟᱫ ᱠᱚᱣᱟ, ᱟᱫᱚ ᱵᱚᱱᱫᱚ ᱠᱮᱫ᱾ ᱮ ᱡᱷᱚᱞᱢᱚᱱᱤ, ᱠᱤ ᱠᱚᱨᱪᱤᱥ ᱨᱮ ᱛᱩᱭ? Now that I'm looking back, I can see all the signs I tried to fill in the cracks that were spreading. ᱥᱟᱹᱜᱩᱱ ᱥᱮᱛᱟᱜ ᱥᱟᱱᱟᱢ ᱠᱚᱜᱮ᱾ ᱛᱮᱦᱮᱧ ᱠᱟᱱᱟ 4 ᱛᱟᱹᱨᱤᱠᱷ᱾ ᱭᱮᱥ, 4 ᱛᱟᱹᱨᱤᱠᱷ ᱠᱟᱱᱟ᱾ ᱱᱤᱛᱚᱜ ᱴᱟᱭᱤᱢ ᱠᱟᱱᱟ 10:30 ᱵᱟᱡᱮ᱾ ᱱᱤᱛᱚᱜ ᱜᱮ ᱡᱟᱥᱴ ᱤᱧ ᱦᱩᱛᱩᱢ ᱵᱟᱲᱟᱜ ᱠᱟᱱᱟ᱾ ᱟᱯᱮ ᱯᱮ ᱩᱭᱦᱟᱹᱨ ᱮᱫᱟ ᱱᱤᱛᱚᱜ ᱩᱱᱟᱹᱜ ᱜᱷᱟᱹᱲᱤᱡ ᱯᱚᱨᱮ᱾ ᱦᱚᱞᱟ ᱟᱹᱰᱤ ᱞᱮᱴ ᱛᱮ ᱦᱮᱡ ᱦᱩᱭᱱᱟ, ᱛᱚ ᱧᱤᱫᱟᱹ ᱵᱷᱤᱰᱤᱭᱳ ᱵᱟᱹᱧ ᱮᱰᱤᱴ ᱫᱟᱲᱮᱭᱟᱜᱼᱟ᱾ ᱛᱚ ᱚᱱᱟᱛᱮ ᱛᱮ ᱥᱮᱛᱟᱜ ᱮᱰᱤᱴ ᱦᱩᱭᱱᱟ, ᱟᱯᱞᱳᱰ ᱦᱩᱭᱱᱟ᱾ ᱱᱤᱛᱚᱜ ᱯᱟᱵᱽᱞᱤᱠ ᱨᱤᱧ ᱞᱟᱜᱟᱣ ᱠᱟᱜᱼᱟ 10:30 ᱵᱟᱡᱮ ᱡᱚᱠᱷᱤ᱾ ᱱᱤᱛᱚᱜ ᱫᱷᱟᱹᱨᱤᱡ ᱛᱮᱯᱮ ᱧᱮᱞᱮᱫ ᱵᱟᱲᱟᱭ ᱜᱮᱭᱟ᱾ ᱢᱮ ᱵᱤ ᱡᱟᱦᱟᱸᱭ ᱠᱚ ᱴᱨᱩ ᱵᱷᱤᱭᱩᱣᱟᱨ ᱠᱟᱱᱟ ᱯᱮ, ᱩᱱᱠᱩ ᱫᱚᱯᱮ ᱧᱮᱞ ᱵᱟᱲᱟᱭᱮᱫ ᱜᱮᱭᱟ ᱢᱮ ᱵᱤ᱾ ᱟᱨ ᱡᱟᱦᱟᱸᱭ ᱠᱚ ᱠᱟᱹᱡ ᱵᱤᱡᱤ ᱨᱮ ᱢᱮᱱᱟᱜ ᱯᱮᱭᱟ, ᱩᱱᱠᱩ ᱫᱚ ᱠᱟᱹᱡ ᱯᱚᱨᱮ ᱛᱮᱯᱮ ᱧᱮᱞ ᱫᱟᱲᱮᱭᱟᱜ ᱠᱟᱱᱟ᱾ ᱟᱹᱰᱤ ᱡᱟᱹᱥᱛᱤ ᱜᱮ ᱦᱚᱞᱟ ᱧᱤᱫᱟᱹ ᱡᱟᱹᱯᱤᱫ ᱥᱟᱱᱟ ᱠᱤᱫᱤᱧᱟ, ᱚᱱᱟ ᱠᱷᱟᱹᱛᱤᱨ ᱛᱮ ᱥᱮ ᱢᱚᱛᱞᱚᱵ ᱦᱟᱞᱠᱟ ᱯᱷᱟᱞᱠᱟ ᱮᱰᱤᱴ ᱵᱟᱹᱧ ᱫᱟᱲᱮᱭᱟᱜᱼᱟ᱾ ᱛᱮᱦᱮᱧ ᱵᱮᱨᱮᱫ ᱠᱟᱱᱟ 7 ᱵᱟᱡᱮ, ᱤᱱᱟᱹ ᱯᱚᱨᱮ ᱮᱰᱤᱴ ᱦᱩᱭᱱᱟ, ᱟᱯᱞᱳᱰᱤᱝ ᱪᱟᱞᱟᱣ ᱦᱩᱭᱱᱟ, ᱤᱱᱟᱹ ᱯᱚᱨᱮ ᱱᱤᱛᱚᱜ ᱱᱟ ᱡᱟᱥᱴ ᱯᱷᱨᱮᱥ ᱵᱟᱲᱟ ᱠᱟᱛᱮ ᱟᱯᱮ ᱠᱚ ᱥᱟᱢᱟᱝ ᱨᱮ ᱢᱤᱱᱟᱹᱧᱟ᱾ ᱛᱮᱦᱮᱧᱟᱜ ᱠᱟᱹᱢᱤ ᱠᱤᱪᱷᱩ ᱜᱟᱱ ᱢᱮᱱᱟᱜᱼᱟ, ᱛᱚ ᱚᱱᱟ ᱞᱟᱦᱟ ᱨᱮ ᱢᱤᱫᱴᱟᱝ ᱯᱷᱚᱨᱢ ᱢᱮᱱᱟᱜᱼᱟ, ᱚᱱᱟ ᱠᱟᱹᱡ ᱯᱮᱨᱮᱡ ᱧᱚᱜ ᱦᱩᱭᱩᱜᱼᱟ ᱟᱨ ᱫᱟᱠᱟ ᱡᱚᱢ ᱦᱩᱭᱩᱜᱼᱟ, ᱤᱱᱟᱹ ᱯᱚᱨᱮ ᱩᱰᱩᱠ ᱦᱩᱭᱩᱜᱼᱟ᱾ ᱟᱯᱮ ᱛᱟᱦᱮᱱ ᱯᱮ ᱱᱚᱣᱟ ᱵᱷᱤᱰᱤᱭᱳ ᱨᱮ ᱛᱮᱦᱮᱧ᱾ Now that I'm looking back, I can see all the signs I tried to fill in the cracks that were spread in my mind, but I was all out of hope, lost in ᱟᱨᱮ ᱥᱤᱢ ᱛᱮᱦᱮᱧ ᱦᱚᱸ᱾ ᱛᱮᱦᱮᱧ ᱠᱟᱱᱟ ᱚᱱᱟ ᱫᱚᱥᱟᱨ ᱢᱟ᱾ ᱦᱚᱞᱟ ᱫᱚ ᱪᱤᱠᱟᱹᱭᱮᱱᱟ ᱠᱤ, ᱪᱮᱫ ᱤᱧ ᱢᱮᱛᱟ ᱯᱮᱭᱟ? ᱵᱮᱝᱠ ᱨᱮ ᱱᱩᱱᱟᱹᱜ ᱜᱷᱟᱹᱲᱤᱡ ᱥᱚᱢᱚᱭ ᱵᱤᱛᱟᱹᱣ ᱦᱩᱭᱱᱟ ᱥᱮ ᱪᱮᱫ ᱯᱮ ᱞᱟᱹᱭᱟ? ᱪᱤᱠᱟᱹᱭ ᱠᱟᱱᱟᱢ ᱭᱟ? ᱜᱚᱡᱚᱜ ᱠᱟᱱᱟᱢ ᱥᱮ ᱪᱮᱫ? ᱢᱟᱱᱮ ᱪᱮᱫ ᱮᱢ ᱪᱤᱠᱟᱹᱭ ᱞᱟᱹᱜᱤᱫᱼᱟ? ᱜᱚᱡᱚᱜ ᱞᱟᱹᱜᱤᱫ? ᱥᱟᱭ ᱢᱮ, ᱥᱟᱭ ᱢᱮ, ᱥᱟᱭ ᱢᱮ᱾ ᱵᱟᱭ ᱰᱩᱞᱟᱹᱝ ᱵᱟᱢ ᱥᱟᱵ ᱫᱟᱲᱮᱭᱟᱜᱼᱟ, ᱱᱩᱭ ᱥᱤᱢ ᱪᱤᱠᱟᱹᱢ ᱥᱟᱵᱮᱭᱟ ᱟᱢ ᱫᱚ? ᱦᱚᱞᱟᱱᱟᱜ ᱠᱟᱛᱷᱟ ᱥᱮ, ᱦᱚᱞᱟᱱᱟᱜ ᱠᱟᱛᱷᱟᱧ ᱢᱮᱛᱟ ᱯᱮ ᱠᱟᱱᱟ᱾ ᱦᱚᱞᱟ ᱢᱚᱛᱞᱚᱵ ᱵᱮᱝᱠ ᱨᱮ ᱱᱩᱱᱟᱹᱜ ᱯᱨᱚᱵᱞᱮᱢ ᱮᱱᱟ, ᱢᱚᱛᱞᱚᱵ ᱠᱤ ᱟᱹᱞᱤᱧ ᱞᱤᱧ ᱪᱟᱞᱟᱣ ᱞᱮᱱ ᱛᱟᱦᱮᱱᱟ, 11:30 ᱵᱟᱡᱮ ᱥᱮᱱ ᱞᱤᱧ ᱥᱮᱴᱮᱨ ᱞᱮᱱ ᱛᱟᱦᱮᱱᱟ᱾ ᱤᱱᱟᱹ KYC ᱠᱚᱨᱟᱣ ᱨᱮᱭᱟᱜ ᱛᱟᱦᱮᱸ ᱠᱟᱱ ᱛᱟᱦᱮᱱᱟ, ᱞᱮᱠᱤᱱ KYC ᱫᱚ ᱵᱟᱭ ᱠᱚᱨᱟᱣ ᱞᱮᱜᱼᱟ᱾ ᱢᱤᱫᱴᱟᱝ ᱯᱷᱚᱨᱢ ᱟᱨᱦᱚᱸ ᱮᱢᱟᱫ ᱞᱤᱧᱟ, ᱚᱱᱟ ᱯᱷᱚᱨᱢ ᱯᱮᱨᱮᱡ ᱠᱟᱛᱮᱫ ᱡᱚᱠᱷᱚᱱ ᱪᱟᱞᱟᱜ ᱠᱟᱱ ᱛᱟᱦᱮᱱᱟ, ᱥᱟᱴᱟᱨ ᱰᱟᱣᱩᱱ ᱮᱱᱟ᱾ ᱞᱟᱹᱭ ᱟᱠᱚ ᱠᱤ ᱞᱟᱧᱪ ᱴᱟᱭᱤᱢ, ᱞᱟᱧᱪ ᱴᱟᱭᱤᱢ ᱦᱩᱭᱱᱟ, ᱤᱱᱟᱹ ᱯᱚᱨᱮ ᱠᱷᱟᱱ ᱛᱮᱜᱮ ᱞᱟᱹᱭ ᱟᱠᱚ ᱠᱤ ᱞᱤᱝᱠ ᱪᱟᱞᱟᱣ ᱮᱱᱟ᱾ ᱪᱮᱫ ᱯᱮ ᱞᱟᱹᱭᱟ, ᱚᱸᱰᱮ ᱜᱮ 3:30 ᱵᱟᱡᱟᱣ ᱮᱱᱟ᱾ ᱤᱱᱟᱹ ᱯᱚᱨᱮ ᱦᱟᱞᱠᱟ ᱯᱷᱟᱞᱠᱟ ᱱᱟᱥᱛᱟ ᱵᱟᱲᱟ ᱦᱩᱭᱱᱟ᱾ ᱤᱱᱟᱹ ᱯᱚᱨᱮ ᱩᱱᱤ ᱡᱟᱦᱟᱸᱭ ᱵᱩᱲᱦᱤ ᱦᱚᱲ ᱛᱟᱦᱮᱸ ᱠᱟᱱᱟ, ᱩᱱᱤ ᱰᱚᱠᱴᱚᱨ ᱚᱲᱟᱜ ᱪᱟᱞᱟᱣ ᱮᱱᱟ᱾ ᱤᱱᱟᱹ ᱛᱮᱜᱮ 4:30 ᱵᱟᱡᱟᱣ ᱮᱱᱟ᱾ ᱢᱩᱰ ᱮᱠᱫᱚᱢ ᱵᱟᱹᱲᱤᱡ ᱮᱱᱟ ᱵᱷᱤᱰᱤᱭᱳ ᱵᱮᱱᱟᱣ ᱨᱮᱭᱟᱜ, ᱛᱚ ᱵᱟᱹᱧ ᱵᱮᱱᱟᱣ ᱞᱮᱜᱼᱟ᱾ ᱢᱚᱛᱞᱚᱵ ᱢᱤᱫᱴᱟᱝ ᱡᱟᱭᱜᱟ ᱡᱩᱫᱤ ᱟᱹᱰᱤ ᱜᱷᱟᱹᱲᱤᱡ ᱛᱟᱦᱮᱱᱟ ᱥᱮ, ᱚᱸᱰᱮ ᱫᱚ ᱴᱷᱤᱠ ᱫᱷᱟᱨᱟ ᱤᱧ ᱦᱚᱸ ᱵᱟᱹᱧ ᱴᱷᱤᱠᱟᱹᱭᱟ, ᱚᱲᱟᱜ ᱵᱟᱫ ᱛᱮ ᱵᱟᱨᱦᱮ ᱠᱚᱨᱮ᱾ ᱛᱚ ᱚᱱᱟ ᱠᱷᱟᱹᱛᱤᱨ ᱛᱮ ᱵᱷᱤᱰᱤᱭᱳ ᱵᱟᱹᱧ ᱵᱮᱱᱟᱣ ᱞᱮᱜᱼᱟ᱾ ᱛᱟᱨᱟᱥᱤᱧ ᱨᱮᱭᱟᱜ 5 ᱵᱟᱡᱟᱜ ᱠᱟᱱᱟ ᱟᱨ ᱱᱤᱛᱚᱜ ᱥᱮ ᱢᱤᱫᱴᱟᱝ ᱟᱹᱛᱩ ᱥᱩᱨ ᱨᱮ ᱢᱤᱫᱴᱟᱝ ᱯᱨᱳᱜᱨᱟᱢ ᱦᱩᱭᱩᱜ ᱠᱟᱱᱟ᱾ ᱚᱱᱠᱟ ᱢᱤᱫᱴᱟᱝ ᱫᱟᱫᱟ ᱦᱚᱲᱮ ᱞᱟᱹᱭ ᱵᱟᱲᱟᱧ ᱠᱟᱱ ᱛᱟᱦᱮᱱᱟ, ᱞᱟᱹᱭ ᱠᱤ ᱟᱡ ᱦᱚᱸ ᱛᱮᱦᱮᱧ ᱜᱮ ᱦᱮᱡ ᱮᱱᱟ ᱠᱟᱹᱢᱤ ᱠᱷᱚᱱ, ᱢᱚᱛᱞᱚᱵ ᱠᱤ ᱵᱟᱦᱨᱮ ᱪᱟᱞᱟᱣ ᱞᱮᱱ ᱛᱟᱦᱮᱱᱟ᱾ ᱛᱚ ᱞᱟᱹᱭ ᱠᱤ ᱴᱷᱤᱠ ᱜᱮᱭᱟ, ᱧᱟᱯᱟᱢ ᱦᱚᱸᱞᱟᱝ ᱧᱟᱯᱟᱢ ᱛᱚᱨᱟ ᱟᱨ ᱚᱸᱰᱮ ᱥᱯᱳᱨᱴ ᱠᱚ ᱯᱟᱞᱮ ᱦᱩᱭᱩᱜ ᱠᱟᱱᱟ᱾ ᱛᱚ ᱢᱮᱛᱟᱹᱧ ᱠᱟᱱᱟ, ᱴᱷᱤᱠ ᱜᱮᱭᱟ ᱛᱚ ᱯᱷᱤᱨ᱾ ᱢᱟᱱᱮ ᱟᱢ ᱪᱮᱫᱟᱜ ᱚᱱᱠᱟᱢ ᱠᱚᱭᱚᱜ ᱤᱧ ᱠᱟᱱᱟ? ᱪᱮᱫᱟᱜ, ᱢᱟᱱᱮ ᱪᱮᱫ ᱠᱷᱟᱹᱛᱤᱨ ᱚᱱᱠᱟᱢ ᱠᱚᱭᱚᱜ ᱤᱧ ᱠᱟᱱᱟ? ᱞᱟᱹᱭ, ᱞᱟᱹᱭ ᱟᱠᱚ ᱢᱮ ᱯᱟᱵᱽᱞᱤᱠ ᱠᱚ ᱠᱟᱹᱡ᱾ ᱦᱮᱸ? ᱨᱟᱹᱜᱤ ᱦᱚᱪᱚ ᱠᱟᱹᱫᱤᱧ᱾ ᱪᱮᱫ ᱟᱫᱚ ᱨᱟᱹᱜᱤ ᱦᱚᱪᱚ ᱠᱮᱫ ᱢᱮᱭᱟ? ᱮᱱᱟᱝ ᱫᱚ ᱴᱤᱠᱟᱹ᱾ ᱟᱫᱚ ᱪᱮᱫ, ᱟᱪᱪᱷᱟ, ᱪᱮᱫ ᱞᱟᱹᱰᱩᱧ ᱟᱹᱜᱩ ᱟᱢᱟ ᱞᱟᱹᱭ ᱢᱮ ᱢᱟ? ᱞᱟᱹᱰᱩ ᱯᱷᱟᱹᱰᱩ ᱵᱟᱝ ᱫᱚᱨᱠᱟᱨ᱾ ᱵᱟᱝ ᱫᱚᱨᱠᱟᱨ ᱥᱮ? ᱵᱟᱝ ᱫᱚᱨᱠᱟᱨ᱾ ᱴᱷᱤᱠ ᱜᱮᱭᱟ, ᱤᱧ ᱵᱟᱹᱧ ᱟᱹᱜᱩᱭᱟ, ᱯᱚᱨᱮ ᱛᱮ ᱪᱮᱫ ᱟᱞᱚᱢ ᱞᱟᱹᱭᱟ᱾ ᱵᱟᱝ ᱟᱹᱜᱩᱭᱟ᱾ ᱟᱫᱚ ᱪᱮᱫ ᱤᱧ ᱟᱹᱜᱩᱭᱟ ᱚᱱᱟ ᱞᱟᱦᱟ ᱞᱟᱹᱭ ᱢᱮ᱾ ᱪᱮᱫ ᱠᱚ? ᱨᱮᱴᱚ ᱵᱤᱞᱤ ᱧᱟᱢᱚᱜ ᱠᱟᱱᱟ ᱛᱮᱦᱮᱧ ᱫᱚ ᱞᱟᱹᱰᱩ ᱨᱮ᱾ ᱨᱮᱴᱚ ᱵᱤᱞᱤ ᱧᱟᱢᱚᱜ᱾ ᱟᱸᱡᱚᱢ ᱠᱮᱜᱼᱟ ᱯᱮ ᱪᱮᱫ ᱠᱚ ᱞᱟᱹᱭᱟ, ᱱᱩᱭ ᱱᱚᱝᱠᱟ ᱨᱚᱦᱮᱫ ᱤᱧᱟ᱾ ᱟᱫᱚ ᱪᱮᱫᱟᱜ ᱤᱧ ᱦᱚᱸ ᱵᱟᱹᱧ ᱟᱹᱲᱤᱥᱚᱜᱼᱟ, ᱟᱯᱮ ᱜᱮ ᱞᱟᱹᱭ ᱯᱮ᱾ ᱦᱮᱸ, ᱢᱤᱫᱴᱟᱝ ᱡᱟᱶᱟᱭ ᱠᱤ ᱛᱷᱟᱯᱟ ᱫᱚᱨᱠᱟᱨ? ᱦᱮᱸ, ᱚᱱᱠᱟᱭ ᱞᱟᱹᱭᱟ᱾ ᱢᱟᱦᱟ ᱠᱷᱟᱨᱟᱯ ᱦᱚᱲ ᱠᱟᱱᱟᱭ᱾ ᱞᱟᱦᱟ ᱨᱮ ᱡᱩᱫᱤ ᱱᱚᱝᱠᱟᱭ ᱞᱟᱹᱭ ᱠᱮᱭᱟ, ᱱᱩᱭ ᱫᱚ ᱟᱹᱜᱩ ᱦᱚᱸ ᱵᱟᱹᱧ ᱟᱹᱜᱩ ᱠᱮᱭᱟ ᱦᱩᱱᱟᱹᱝ᱾ ᱵᱟᱢ ᱞᱟᱹᱭ ᱛᱷᱟᱯᱟ ᱞᱟᱹᱭ ᱛᱮᱜᱮ ᱛᱷᱟᱯᱟ ᱠᱮᱫ ᱢᱮᱭᱟ ᱵᱟ? ᱟᱫᱚ ᱪᱮᱫ ᱟᱫᱚ? ᱞᱟᱹᱭ ᱟᱢ ᱨᱮᱫᱚ ᱛᱷᱟᱯᱟ ᱥᱟᱱᱟᱭᱮᱫ ᱢᱮ ᱜᱮᱭᱟ? ᱪᱮᱫᱟᱜ ᱵᱟᱠᱷᱟᱱᱮᱢ ᱞᱟᱹᱭᱟ? ᱤᱧᱟᱹᱜ ᱟᱫᱚᱛ ᱵᱮᱱᱟᱣ ᱟᱠᱟᱱᱟ ᱞᱟᱹᱭ ᱨᱮᱭᱟᱜ᱾ ᱟᱪᱪᱷᱟ, ᱴᱷᱤᱠ, ᱴᱷᱤᱠ᱾ ᱤᱧᱟᱹᱜ ᱦᱚᱸ ᱟᱫᱚᱛ ᱤᱧ ᱵᱮᱱᱟᱣᱮᱫᱼᱟ ᱢᱤᱫᱴᱟᱝ᱾ Now that I'm looking back, I can see all the signs I tried to fill in the cracks that were spread in my mind, but I was all out of hope, lost in an ᱚᱸᱰᱮᱧ ᱯᱷᱳᱱᱟᱢ ᱠᱟᱱᱟ, ᱯᱷᱳᱱ ᱜᱮ ᱵᱟᱝ ᱞᱟᱜᱟᱜ ᱠᱟᱱ ᱛᱟᱢᱟ, ᱚᱠᱟᱨᱮᱢ ᱫᱚᱦᱚ ᱠᱟᱜᱼᱟ? ᱯᱷᱳᱱ ᱤᱧᱟᱹᱜ ᱫᱚ ᱴᱟᱣᱟᱨ ᱵᱟᱭ ᱧᱟᱢᱮᱫ ᱛᱤᱧᱟ᱾ এ ঝোলমুনি, কি করছিস রে তুই? এ বাবা রে বাবা। লাইকি ভিডিও, হ্যাঁ? ইনস্টা রিলস। বাহ, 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 বাহ। না, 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 না। ᱭᱟ, ᱤᱱᱟᱹᱜ ᱵᱷᱤᱲ ᱮᱱᱟ ᱥᱮ, ᱧᱟᱢ ᱵᱟᱭ ᱧᱟᱢ ᱞᱮᱱᱟ, ᱵᱩᱡᱷᱟᱹᱣ ᱠᱮᱜᱼᱟᱢ᱾ ᱟᱨ ᱡᱟᱦᱟᱸ ᱢᱚᱱᱮ ᱦᱩᱭ ᱞᱮᱱ ᱛᱟᱦᱮᱱᱟ ᱯᱟᱛᱟ ᱯᱷᱟᱛᱟ ᱪᱮᱫ ᱦᱚᱸ ᱵᱟᱭ ᱞᱮᱱᱟ᱾ ᱢᱟᱱᱮ ᱪᱮᱫ ᱪᱤᱠᱟᱹᱭ ᱫᱟᱢ ᱪᱮᱫ? ᱦᱚᱲ ᱠᱚᱦᱚᱸ ᱛᱚ ᱠᱟᱹᱡ ᱠᱚ ᱵᱟᱲᱟᱭ ᱧᱚᱜᱟ᱾ ᱟᱢ ᱥᱮᱫ ᱥᱨᱤ ᱞᱟᱹᱭ ᱢᱮ᱾ Photo shoot. ᱳ ᱥᱮᱴ᱾ ᱜᱩᱰ, ᱜᱩᱰ᱾ ᱱᱚᱣᱟ ᱫᱚ ᱤᱧᱟᱹᱜ ᱡᱟᱢᱟ ᱠᱟᱱᱟ ᱥᱮ? ᱴᱷᱤᱠ ᱜᱮᱭᱟ, ᱟᱢ ᱢᱤᱫᱴᱮᱱ ᱦᱟᱛᱟᱣ ᱢᱮ ᱱᱚᱝᱠᱟᱱᱟᱜ ᱦᱟᱸᱜ᱾ ᱟᱨᱮ ᱵᱟᱯ ᱨᱮ᱾ ᱦᱤᱨᱳᱭᱤᱱ ᱞᱟᱜᱽᱪᱷᱤᱥ ᱨᱮ ᱛᱩᱭ ᱛᱚ᱾ ᱦᱮᱸ? ᱦᱤᱨᱳᱭᱤᱱ ᱞᱟᱜᱽᱪᱷᱤᱥ᱾ ᱦᱤᱡᱩᱜ ᱢᱮ ᱱᱟᱛᱮ, ᱦᱤᱡᱩᱜ ᱢᱮ ᱱᱟᱛᱮ, ᱦᱤᱡᱩᱜ ᱢᱮ᱾ ᱢᱚᱛᱞᱚᱵ, ᱩᱱᱟᱹᱜ ᱥᱚᱠ ᱪᱤᱠᱟᱹᱛᱮ ᱪᱟᱲᱦᱟᱣ ᱢᱮ ᱱᱚᱝᱠᱟ, ᱟᱢ ᱞᱟᱦᱟ ᱞᱟᱹᱭ ᱢᱮ᱾ ᱤᱧ ᱰᱮᱞᱤ ᱜᱤᱧ ᱠᱚᱨᱟᱣ ᱜᱮᱭᱟ᱾ ᱦᱳᱭ, ᱱᱩᱭ ᱫᱚ ᱰᱮᱞᱤ ᱜᱮ ᱡᱟᱦᱟᱸ ᱛᱤᱥ ᱦᱚᱲ ᱚᱲᱟᱜ ᱨᱮ, ᱚᱲᱟᱜ ᱨᱮ ᱡᱚᱠᱷᱚᱱ ᱵᱟᱠᱚ ᱛᱟᱦᱮᱱᱟ ᱥᱮ, ᱟᱫᱚ ᱥᱟᱯᱲᱟᱜᱼᱟ ᱮᱠᱫᱚᱢ ᱵᱟᱨ ᱵᱮᱫᱟ ᱱᱟᱝᱠᱟ ᱱᱟᱝᱠᱟ ᱵᱟᱲᱟᱭᱟ᱾ ᱡᱩᱫᱤ ᱵᱷᱤᱰᱤᱭᱳ ᱵᱟᱭ ᱜᱟᱱ ᱞᱮᱱᱟ, ᱛᱟᱦᱞᱮ ᱯᱷᱳᱴᱳ ᱥᱩᱴ ᱦᱩᱭᱩᱜᱼᱟ᱾ ᱵᱷᱟᱜᱮ, ᱵᱷᱟᱜᱮ ᱜᱮ, ᱴᱷᱤᱠ ᱜᱮᱭᱟ᱾ ᱞᱟᱹᱭ ᱢᱮ, ᱠᱚᱱᱴᱤᱱᱤᱭᱩ ᱫᱚᱦᱚᱭ ᱢᱮ᱾ ᱦᱳᱭ, ᱠᱚᱱᱴᱤᱱᱤᱭᱩ ᱫᱚᱦᱚᱭ ᱢᱮ, ᱠᱚᱱᱴᱤᱱᱤᱭᱩ ᱫᱚᱦᱚᱭ ᱢᱮ ᱯᱩᱨᱟᱹ, ᱦᱮᱸ? ᱵᱟᱥ, ᱱᱤᱭᱟᱹ ᱠᱚ ᱠᱚᱨᱟᱣ ᱢᱮ, ᱦᱮᱸ? ᱟᱹᱰᱤ ᱪᱮᱛᱟᱱᱮᱢ ᱨᱟᱠᱟᱵᱟ, ᱵᱟᱹᱦᱩ ᱠᱩᱲᱤ, ᱟᱹᱰᱤ ᱪᱮᱛᱟᱱ᱾ ᱴᱟᱭᱤᱢ ᱦᱚᱸ ᱞᱟᱹᱭ ᱞᱟᱹᱠᱛᱤ ᱠᱟᱱ ᱜᱮᱭᱟ᱾ ᱴᱟᱭᱤᱢ 6:30 ᱵᱟᱡᱟᱜ ᱠᱟᱱᱟ, ᱚᱞᱢᱳᱥᱴ 6:30 ᱜᱮ ᱢᱚᱱᱮ ᱠᱟᱜ ᱯᱮ, 5 ᱢᱤᱱᱤᱴ ᱵᱟᱹᱠᱤ ᱢᱮᱱᱟᱜᱼᱟ᱾ ᱡᱟᱦᱟᱸ ᱟᱥᱟ ᱛᱮ ᱪᱟᱞᱟᱣ ᱦᱩᱭ ᱞᱮᱱ ᱛᱟᱦᱮᱱᱟ ᱠᱤ ᱯᱨᱳᱜᱨᱟᱢ ᱠᱚ ᱦᱩᱭᱩᱜᱼᱟ, ᱞᱮᱠᱤᱱ ᱚᱱᱟ ᱯᱨᱳᱜᱨᱟᱢ ᱢᱤᱫᱴᱟᱝ ᱦᱚᱸ ᱵᱟᱭ ᱞᱮᱱᱟ᱾ ᱟᱨ ᱦᱩᱭᱩᱜ ᱠᱟᱱ ᱛᱟᱦᱮᱱᱟ ᱥᱟᱹᱲᱤ ᱛᱩᱯᱩᱫ, ᱛᱚ ᱚᱱᱟ ᱠᱚᱫᱚ ᱵᱟᱹᱧ ᱫᱮᱠᱷᱟᱣ ᱫᱟᱲᱮᱭᱟᱜ ᱯᱮᱭᱟ᱾ ᱤᱧ ᱵᱟᱲᱟᱭᱟᱹᱧ ᱠᱤ ᱚᱠᱟ ᱠᱚ ᱫᱮᱠᱷᱟᱣ ᱫᱚᱨᱠᱟᱨ ᱜᱮᱭᱟ ᱟᱨ ᱚᱠᱟ ᱠᱚ ᱵᱟᱭ ᱫᱮᱠᱷᱟᱣ ᱫᱚᱨᱠᱟᱨ ᱜᱮᱭᱟ, ᱞᱮᱠᱤᱱ ᱤᱭᱩᱴᱩᱵᱽ ᱨᱮ ᱚᱱᱠᱟ ᱦᱚᱸ ᱟᱹᱰᱤ ᱜᱟᱱ ᱵᱷᱤᱰᱤᱭᱳᱡᱽ ᱢᱮᱱᱟᱜᱼᱟ, ᱡᱮ ᱠᱤ ᱟᱵᱚ ᱥᱟᱱᱛᱟᱲᱟᱜ ᱜᱮ ᱡᱟᱦᱟᱸ ᱵᱟᱹᱲᱤᱡ ᱡᱤᱱᱤᱥ ᱠᱟᱱᱟ, ᱚᱱᱟ ᱠᱚᱫᱚ ᱵᱟᱝ ᱟᱯᱞᱳᱰ ᱫᱚᱨᱠᱟᱨ ᱥᱮ᱾ ᱴᱷᱤᱠ ᱜᱮᱭᱟ, ᱵᱷᱤᱰᱤᱭᱳ ᱮᱫᱟ ᱯᱮ ᱞᱟᱹᱜᱤᱫ ᱧᱮᱞ ᱯᱮ ᱮᱱᱛᱮᱱ ᱫᱩᱱᱤᱭᱟᱹ ᱵᱷᱳᱨ, ᱞᱮᱠᱤᱱ ᱟᱯᱞᱳᱰ ᱫᱚ ᱟᱞᱚ, ᱯᱟᱵᱽᱞᱤᱥᱤᱴᱤ ᱟᱞᱚ ᱯᱮ ᱠᱚᱨᱟᱣᱟ᱾ ᱵᱩᱡᱷᱟᱹᱣ ᱢᱮ, ᱵᱮᱥ ᱪᱮᱦᱨᱟ, ᱟᱨᱚᱢ ᱢᱚᱴᱟᱜᱼᱟ ᱦᱟᱸᱜ᱾ ᱥᱩᱠᱨᱤ ᱞᱮᱠᱟ ᱮᱠᱫᱚᱢ ᱯᱷᱩᱞᱟᱹᱜ ᱠᱟᱱᱟ, ᱱᱤᱛᱚᱜ ᱠᱟᱰᱟ ᱞᱮᱠᱟᱢ ᱯᱷᱩᱞᱟᱹᱜᱼᱟ ᱦᱟᱸᱜ᱾ ᱟᱨ ᱢᱤᱫᱴᱟᱝ ᱠᱟᱛᱷᱟ ᱠᱟᱱᱟ ᱠᱤ ᱡᱟᱦᱟᱸᱭ ᱠᱚ ᱵᱩᱨᱟᱭ ᱞᱟᱦᱟ ᱨᱮ ᱥᱮ ᱢᱤᱫ ᱫᱷᱟᱣ ᱱᱤᱡᱮ ᱦᱚᱸ ᱧᱮᱞᱚᱜ ᱢᱮ ᱠᱤ ᱤᱧ ᱪᱮᱫ ᱠᱚᱧ ᱪᱤᱠᱟᱹ ᱟᱠᱟᱫ ᱢᱮᱱᱛᱮ ᱞᱟᱭᱤᱯᱷ ᱨᱮ, ᱤᱱᱟᱹ ᱯᱚᱨᱮ ᱜᱮ ᱵᱟᱹᱲᱤᱡ ᱠᱚᱢᱮᱱᱴ ᱛᱟᱵᱚᱱ ᱯᱮ᱾ ᱢᱤᱫ ᱵᱟᱨ ᱦᱚᱲ ᱠᱚ ᱢᱚᱱᱮ ᱜᱮᱭᱟ, "ᱵᱚᱭᱦᱟ, ᱟᱢ ᱦᱚᱸ ᱛᱚ ᱠᱚᱱ ᱥᱟ ᱵᱷᱟᱹᱜᱤ ᱵᱷᱤᱰᱤᱭᱳᱢ ᱰᱟᱞᱟᱣᱟ", ᱞᱮᱠᱤᱱ ᱧᱮᱞ ᱯᱮ, ᱡᱚᱠᱷᱚᱱ ᱤᱧ ᱵᱷᱤᱰᱤᱭᱳ ᱰᱟᱞᱤᱧ ᱥᱴᱟᱨᱴ ᱟᱠᱟᱫ 2018 ᱠᱷᱚᱱ, ᱩᱱ ᱫᱚ ᱟᱹᱰᱤ ᱜᱟᱱ ᱦᱚᱲ ᱢᱮ ᱵᱤ ᱵᱞᱚᱜ ᱧᱮᱞᱛᱮ ᱵᱟᱵᱚᱱ ᱵᱟᱲᱟᱭ ᱛᱟᱦᱮᱱᱟ᱾ ᱱᱤᱛᱚᱜ ᱵᱚᱱ ᱵᱟᱲᱟᱭ ᱠᱟᱛᱮ ᱠᱤᱪᱷᱩ ᱜᱟᱱ ᱦᱚᱲ ᱫᱚᱠᱚ ᱴᱷᱤᱠᱟᱹᱭᱮᱫᱼᱟ, ᱠᱤᱪᱷᱩ ᱜᱟᱱ ᱦᱚᱲ ᱫᱚ ᱱᱤᱛᱚᱜ ᱵᱟᱵᱚᱱ ᱵᱟᱲᱟᱭᱟ᱾ ᱛᱚ ᱚᱱᱠᱟ ᱜᱮ ᱡᱚᱠᱷᱚᱱ ᱯᱚᱨᱮ ᱴᱟᱭᱤᱢ ᱦᱤᱡᱩᱜᱼᱟ, ᱟᱹᱰᱤ ᱜᱮ ᱮᱰᱵᱷᱟᱱᱥ 25, 26, 2000 ᱨᱮ ᱪᱟᱞᱟᱜᱼᱟ ᱦᱟᱸᱜ, ᱩᱱ ᱯᱮ ᱢᱚᱱᱮᱭᱟ ᱵᱟᱝ ᱜᱮ ᱩᱱᱟᱹᱜ ᱵᱟᱹᱲᱤᱡ ᱦᱚᱸ ᱵᱷᱤᱰᱤᱭᱳ ᱫᱚ ᱵᱟᱭ ᱵᱮᱱᱟᱣᱟ᱾ ᱥᱟᱹᱨᱤ ᱠᱟᱛᱷᱟᱧ ᱞᱟᱹᱭᱫᱟ, ᱡᱚᱠᱷᱚᱱ ᱤᱧ ᱥᱴᱟᱨᱴ ᱞᱮᱫᱼᱟ ᱥᱮ, ᱩᱱ ᱢᱟ ᱢᱚᱛᱞᱚᱵ 90% ᱠᱚᱢᱮᱱᱴ ᱢᱟ ᱦᱮᱴᱟᱨᱥ ᱟᱜ ᱜᱮ ᱛᱟᱦᱮᱱ ᱛᱟᱦᱮᱱᱟ᱾ ᱱᱤᱛᱚᱜ ᱛᱟᱨᱯᱚᱨ ᱵᱷᱤ 90% ᱯᱚᱡᱤᱴᱤᱵᱷ ᱠᱚᱢᱮᱱᱴ ᱦᱤᱡᱩᱜ ᱠᱟᱱᱟ, ᱚᱱᱞᱤ 10% ᱱᱮᱜᱮᱴᱤᱵᱷ ᱠᱚᱢᱮᱱᱴ ᱦᱤᱡᱩᱜ ᱠᱟᱱᱟ᱾ ᱤᱱᱟᱹ ᱠᱟᱛᱷᱟ ᱜᱮ, ᱯᱚᱨᱮ ᱛᱮᱫᱚ 100% ᱯᱚᱡᱤᱴᱤᱵᱷ ᱠᱚᱢᱮᱱᱴ ᱵᱚᱱ ᱧᱟᱢᱟ, ᱤᱧ ᱟᱥᱟᱭᱟᱹᱧ᱾ ᱪᱤᱠᱟᱹᱛᱮ ᱵᱟᱹᱭ ᱵᱟᱹᱭ ᱛᱮ ᱰᱮᱵᱷᱞᱚᱯ ᱤᱫᱤᱜ ᱠᱟᱱᱟ, ᱟᱵᱚ ᱡᱚᱛᱚ ᱦᱚᱲ ᱵᱚᱱ ᱰᱮᱵᱷᱞᱚᱯᱚᱜ ᱠᱟᱱᱟ᱾ ᱞᱟᱹᱭᱟ ᱛᱤᱨᱮ ᱦᱤᱡᱩᱜ ᱠᱟᱱᱟ, ᱦᱮᱸ? ᱦᱟᱹᱠᱩ ᱛᱮᱦᱮᱧ ᱫᱚ ᱵᱟᱭ ᱧᱟᱢ ᱞᱮᱫ ᱠᱚᱣᱟ ᱵᱳᱫᱷᱚᱭ᱾ ᱟᱨ ᱦᱟᱯᱟ ᱪᱮᱫᱟᱜ ᱮᱢ ᱥᱟᱵ ᱟᱠᱟᱫᱼᱟ? ᱦᱮᱸ? ᱦᱟᱯᱟ? ᱫᱮᱥᱮ ᱪᱮᱫ ᱠᱚᱢ ᱟᱹᱜᱩ ᱠᱮᱜᱼᱟ? ᱠᱤᱨᱤᱧ ᱟᱹᱜᱩ ᱡᱷᱤᱸᱜᱟᱹ 50 ᱴᱟᱠᱟ᱾ ᱡᱷᱤᱸᱜᱟᱹ 50 ᱴᱟᱠᱟ ᱛᱮ? ᱟᱨ ᱵᱮᱸᱜᱟᱲ ᱦᱚᱸ 50᱾ ᱵᱟᱯ ᱨᱮ᱾ ᱠᱟᱨᱞᱟ, ᱜᱷᱟᱸᱜᱽᱨᱟ ᱫᱚ 60᱾ ᱵᱟᱯ ᱨᱮ ᱫᱟᱢ᱾ ᱚᱱᱟᱛᱮ ᱟᱫᱚ ᱨᱚᱠᱚᱡ 20 ᱴᱟᱠᱟ 1 ᱠᱤᱞᱳ᱾ ᱚᱱᱟ ᱫᱚ ᱨᱚᱠᱚᱡ᱾ ᱫᱟᱹᱞ᱾ ᱵᱮᱸᱜᱟᱲ᱾ ᱚᱱᱟ ᱫᱚ? ᱟᱪᱪᱷᱟ, ᱦᱟᱹᱠᱩ᱾ ᱱᱟ, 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 ᱫᱮ, ᱛᱮᱦᱮᱧ ᱫᱚ ᱟᱢ ᱩᱛᱩᱭ ᱛᱟᱵᱚᱱ ᱢᱮ᱾ ᱢᱟ, ᱛᱮᱦᱮᱧ ᱫᱚ ᱟᱢ ᱜᱮ ᱩᱛᱩᱭ ᱛᱟᱵᱚᱱ ᱢᱮ᱾ ᱱᱚᱣᱟ ᱫᱚ ᱯᱮᱸᱭᱟᱡᱽ, ᱱᱚᱛᱮ ᱨᱮ ᱟᱹᱞᱩ ᱢᱮᱱᱟᱜᱼᱟ, ᱡᱷᱤᱸᱜᱟᱹ ᱢᱮᱱᱟᱜᱼᱟ, ᱢᱟᱹᱨᱤᱪ ᱢᱮᱱᱟᱜᱼᱟ, ᱵᱤᱞᱟᱹᱛᱤ ᱢᱮᱱᱟᱜᱼᱟ᱾ ᱟᱪᱪᱷᱟ, ᱜᱷᱟᱸᱜᱽᱨᱟ ᱠᱚᱦᱚᱸ ᱢᱮᱱᱟᱜᱼᱟ᱾ ᱱᱤᱛᱚᱜ ᱫᱚ ᱦᱟᱨᱠᱮᱱ ᱠᱚ ᱡᱩᱞ ᱢᱮ, ᱞᱟᱭᱤᱱ ᱢᱟ ᱪᱟᱞᱟᱣᱮᱱᱟ᱾ ᱟᱪᱪᱷᱟ, ᱟᱵᱚ ᱚᱲᱟᱜ ᱨᱮ ᱦᱟᱨᱠᱮᱱ ᱢᱮᱱᱟᱜᱼᱟ ᱥᱮ ᱵᱟᱝᱜᱮ? ᱢᱮᱱᱟᱜᱼᱟ᱾ ᱢᱮᱱᱟᱜᱼᱟ? ᱰᱤᱵᱟᱹ? ᱰᱤᱵᱟᱹ ᱠᱚᱦᱚᱸ ᱚᱠᱟ ᱪᱚ᱾ ᱟᱫᱚ ᱥᱩᱱᱩᱢ ᱵᱟᱹᱱᱩᱜ ᱫᱚ᱾ ᱟᱫᱚ ᱠᱮᱨᱟᱥᱤᱱ ᱫᱚ ᱥᱚᱨᱠᱟᱨ ᱫᱚ ᱵᱟᱭ ᱮᱢᱚᱜ ᱠᱟᱱᱟ? ᱩᱠᱩᱨ, ᱪᱟᱞᱟᱣ ᱞᱮᱱᱟᱹᱧ ᱛᱤᱥ, ᱢᱤᱫ ᱫᱤᱱᱮ ᱮᱢᱟᱫ ᱠᱚᱣᱟ, ᱟᱫᱚ ᱵᱚᱱᱫᱚ ᱠᱮᱜᱼᱟ, ᱩᱠᱩᱨᱤᱡ-ᱟᱭ᱾ ᱟᱫᱚ ᱪᱮᱫ ᱮᱢ ᱪᱟᱞᱟᱜᱼᱟ? ᱪᱟᱞᱟᱣ ᱞᱮᱱᱟᱹᱧ ᱵᱩᱜᱤ ᱛᱟᱨᱟ ᱡᱟᱦᱟᱸ ᱨᱮ ᱚᱱᱮ ᱡᱮ ᱵᱮᱨ ᱛᱮᱧ ᱜᱤᱰᱤ ᱠᱟᱜᱼᱟ᱾ ᱪᱮᱫ ᱢᱟᱞᱯᱩᱣᱟ? ᱟᱨ ᱪᱮᱫ ᱞᱟᱹᱰᱩᱢ ᱟᱹᱜᱩ ᱟᱠᱟᱫᱼᱟ? ᱟᱨ ᱱᱚᱜᱼᱚ ᱱᱚᱣᱟ ᱢᱤᱠᱥᱪᱟᱨ ᱟᱯᱮ ᱞᱟᱹᱜᱤᱫ ᱫᱚ᱾ ᱦᱚᱸ᱾ ᱤᱧ ᱦᱚᱸ ᱵᱨᱮᱰ ᱪᱚᱯ ᱤᱧ ᱟᱹᱜᱩ ᱟᱠᱟᱫ ᱢᱮᱭᱟ᱾ ᱱᱮᱛᱟᱨ ᱡᱩᱜᱽ ᱨᱮ ᱡᱚᱛᱚ ᱦᱚᱲ ᱜᱮ ᱚᱱᱠᱟ ᱜᱮ, ᱪᱤᱠᱟᱹᱛᱮ ᱡᱚᱠᱷᱚᱱ ᱠᱷᱚᱱ ᱠᱟᱨᱮᱱᱴ ᱞᱟᱭᱤᱱ ᱠᱚ ᱦᱮᱡ ᱟᱠᱟᱱᱟ ᱥᱮ ᱱᱚᱝᱠᱟ ᱟᱹᱛᱩ ᱫᱤᱥᱚᱢ ᱠᱚᱨᱮ, ᱚᱠᱚᱭ ᱦᱚᱸ ᱟᱫᱚ 90% ᱦᱚᱲ ᱢᱟ ᱱᱤᱛᱚᱜ ᱫᱚ ᱦᱟᱨᱠᱮᱱ ᱦᱚᱸ ᱵᱚᱫᱷᱚᱭ ᱱᱮᱛᱟᱨ ᱜᱤᱫᱽᱨᱟᱹ ᱠᱚᱫᱚ ᱵᱟᱠᱚ ᱧᱮᱞ ᱟᱠᱟᱫ, ᱟᱨ ᱫᱚᱦᱚ ᱦᱚᱸ ᱵᱚᱫᱷᱚᱭ ᱵᱟᱠᱚ ᱫᱚᱦᱚᱭᱮᱫᱟ᱾ ᱢᱚᱛᱞᱚᱵ ᱟᱞᱮ ᱡᱚᱠᱷᱚᱱ ᱞᱮ ᱛᱟᱦᱮᱸ ᱠᱟᱱ ᱛᱟᱦᱮᱱᱟ ᱩᱱ ᱢᱟ ᱤᱧ ᱱᱚᱰᱮ ᱛᱟᱦᱮᱸ ᱠᱟᱛᱮ ᱜᱮ ᱠᱟᱨᱮᱱᱴ ᱫᱚᱠᱚ ᱟᱹᱜᱩ ᱞᱮᱫ ᱛᱟᱦᱮᱱᱟ᱾ ᱢᱚᱛᱞᱚᱵ ᱠᱤ ᱛᱤᱱᱟᱹᱜ ᱥᱮᱨᱢᱟ ᱨᱮ ᱠᱟᱨᱮᱱᱴ ᱠᱚ ᱟᱹᱜᱩ ᱟᱠᱟᱫᱼᱟ? ᱦᱩᱭᱱᱟ ᱟᱹᱰᱤ ᱜᱟᱱ, 20 ᱵᱚᱪᱷᱚᱨ ᱜᱟᱱ᱾ ᱚ, 20 ᱵᱚᱪᱷᱚᱨ ᱜᱟᱱ ᱦᱩᱭᱱᱟ᱾ ᱟᱞᱮ ᱱᱟᱣᱟ ᱱᱟᱣᱟ ᱡᱚᱠᱷᱚᱱ ᱠᱟᱨᱮᱱᱴ ᱱᱚᱰᱮ ᱠᱚ ᱛᱤᱡᱮᱫ ᱛᱟᱦᱮᱱᱟ, ᱪᱮᱫ ᱵᱟᱵᱮᱨ ᱠᱚ ᱛᱤᱡᱮᱫᱟ ᱚᱱᱠᱟ ᱫᱚ, ᱢᱟᱱᱮ ᱵᱟᱰᱟᱭ ᱟᱭᱰᱤᱭᱟ ᱜᱮ ᱵᱟᱭ ᱛᱟᱦᱮᱸ ᱠᱟᱱᱟ ᱡᱮ ᱠᱟᱨᱮᱱᱴ ᱦᱚᱸ ᱚᱱᱠᱟᱱᱟᱜ ᱢᱮᱱᱟᱜᱼᱟ ᱢᱮᱱᱛᱮ, ᱠᱤ ᱵᱟᱹᱛᱤ ᱠᱚ ᱡᱩᱞᱩᱜᱼᱟ ᱢᱮᱱᱛᱮ᱾ ᱱᱮᱛᱟᱨ ᱜᱤᱫᱽᱨᱟᱹ ᱢᱟ ᱡᱚᱱᱢᱚ ᱛᱚᱨᱟ ᱠᱷᱚᱱᱮ ᱧᱮᱞ ᱡᱚᱝ ᱠᱟᱱᱟ ᱚᱱᱟ ᱡᱤᱱᱤᱥᱴᱟ᱾ ᱟᱢ ᱛᱟᱦᱮᱸ ᱫᱚ ᱠᱟᱨᱮᱱᱴ ᱠᱚ ᱦᱮᱡ ᱵᱟᱲᱟ ᱟᱠᱟᱱᱟ ᱥᱮ ᱵᱟᱝᱜᱮ? ᱦᱮᱸ? ᱚᱱᱟ ᱢᱟᱲᱟᱝ ᱨᱮ᱾ ᱚᱠᱟᱨᱮ? ᱵᱟᱝᱜᱮ, ᱟᱯᱮ ᱟᱹᱛᱩ ᱨᱮ, ᱟᱯᱮ ᱟᱹᱛᱩ ᱨᱮ? ᱟᱢ ᱛᱟᱦᱮᱸ ᱠᱟᱛᱮ ᱜᱮ ᱛᱟᱦᱮᱸ ᱠᱟᱱᱟ? ᱚ, ᱱᱚᱛᱮ ᱫᱚ ᱩᱱᱟᱹᱜ ᱞᱚᱜᱚᱱ ᱫᱚ ᱛᱟᱦᱚᱞᱮ ᱵᱟᱭ ᱦᱮᱡ ᱟᱠᱟᱱᱟ᱾ ᱟᱫᱚ ᱟᱢ ᱠᱷᱚᱱ ᱫᱚ ᱛᱟᱭᱚᱢ ᱜᱮ ᱡᱚᱱᱢᱚ ᱟᱠᱟᱱ ᱫᱚ᱾ ᱦᱳᱭ᱾ ᱯᱨᱳᱜᱨᱟᱢ ᱦᱩᱭᱩᱜᱼᱟ, ᱚᱱᱟ ᱠᱚᱫᱚ ᱤᱧ ᱡᱚᱠᱷᱚᱱ ᱛᱟᱞᱟᱨᱤᱧ ᱨᱚᱲᱟ ᱥᱮ, ᱛᱟᱞᱟᱨᱮ ᱟᱞᱚᱢ ᱨᱚᱲᱟ᱾ ᱤᱧ ᱡᱚᱠᱷᱚᱱᱤᱧ ᱨᱚᱲᱟ ᱥᱮ, ᱩᱱ ᱛᱟᱞᱟᱨᱮ ᱟᱞᱚᱢ ᱨᱚᱲᱟ, ᱵᱩᱡᱷᱟᱹᱣ ᱠᱮᱜᱼᱟᱢ? ᱟᱹᱰᱤ ᱡᱷᱟᱹᱞᱤᱧ ᱞᱟᱹᱭ ᱠᱮᱫᱟ, ᱤᱧ ᱦᱤᱲᱤᱧ ᱠᱮᱜᱼᱟ ᱞᱟᱭᱤᱱ ᱜᱮ ᱥᱟᱞᱟ᱾